ᱥᱳ ᱜᱩᱰ ᱢᱚᱨᱱᱤᱝ ᱜᱟᱛᱮ ᱠᱚ, ᱥᱟᱱᱟᱢ ᱠᱚ ᱥᱟᱹᱜᱩᱱ ᱥᱮᱛᱟᱜ᱾ ᱟᱨ ᱥᱮᱛᱟᱜ ᱥᱮᱛᱟᱜ ᱵᱞᱚᱜ ᱥᱴᱟᱨᱴ ᱦᱩᱭᱱᱟ ᱦᱟᱸᱜ᱾ ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱚᱲᱟᱜ ᱨᱮ ᱢᱮᱱᱟᱜ ᱵᱚᱱᱟ ᱦᱟᱸᱜ᱾ ᱟᱨ ᱛᱮᱦᱮᱧ ᱫᱚ ᱦᱟᱸᱜ ᱠᱟᱹᱢᱤ ᱵᱚᱱ ᱪᱟᱞᱟᱜᱼᱟ, ᱛᱚ ᱵᱟᱹᱫᱽ ᱥᱮᱱ ᱪᱟᱞᱟᱜ ᱦᱩᱭᱩᱜᱼᱟ ᱟᱨ ᱦᱩᱲᱩ ᱠᱚ ᱦᱮᱲᱦᱮᱫ ᱦᱩᱭᱩᱜᱼᱟ ᱦᱟᱸᱜ᱾ ᱟᱨ ᱦᱩᱲᱩ ᱦᱮᱲᱦᱮᱫ ᱠᱚᱨᱮᱱᱟᱜ ᱵᱞᱚᱜ ᱦᱟᱸᱜ ᱵᱚᱱ ᱥᱩᱴᱟ᱾ ᱛᱚ ᱜᱟᱭᱤᱥ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ᱾ ᱛᱚ ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ᱾ ᱛᱚ ᱜᱟᱛᱮ ᱠᱚ, ᱪᱚᱞᱚ ᱵᱚᱱ ᱛᱟᱦᱚᱞᱮ ᱵᱮᱥᱤ ᱵᱟᱝ ᱵᱤᱞᱚᱢ ᱠᱟᱛᱮ᱾ ᱥᱳ ᱯᱷᱟᱭᱱᱟᱞᱤ ᱜᱟᱛᱮ ᱠᱚ, ᱱᱤᱛᱚᱜ ᱫᱚ ᱵᱟᱹᱫᱽ ᱥᱮᱱ ᱦᱟᱸᱜ ᱵᱚᱱ ᱥᱮᱴᱮᱨ ᱟᱠᱟᱱᱟ᱾ ᱟᱨ ᱱᱚᱜᱼᱚᱭ ᱠᱚᱵᱚᱱ ᱧᱮᱞ ᱫᱟᱲᱮᱭᱟᱜ ᱠᱟᱱᱟ ᱵᱟᱹᱫᱽ ᱠᱚᱨᱮᱱᱟᱜ ᱵᱷᱤᱭᱩ ᱠᱚ᱾ ᱟᱨ ᱟᱵᱚ ᱥᱮᱱᱟᱜ ᱵᱟᱹᱫᱽ ᱠᱚᱫᱚ ᱱᱚᱜᱼᱚ ᱱᱚᱝᱠᱟᱱᱟᱜ ᱵᱟᱹᱫᱽ, ᱯᱟᱦᱟᱲᱤ, ᱢᱟᱱᱮ ᱠᱟᱹᱴᱤᱡ ᱩᱸᱪᱩ ᱱᱤᱪᱩ ᱡᱟᱭᱜᱟ ᱠᱟᱱᱟ, ᱠᱟᱹᱴᱤᱡ ᱯᱟᱦᱟᱲᱤ ᱮᱞᱟᱠᱟ ᱠᱟᱱᱟ᱾ ᱫᱟᱜ ᱠᱚ ᱥᱮᱨᱚᱠᱚᱢ ᱫᱚ ᱵᱟᱝ ᱛᱤᱸᱜᱩᱱᱟ, ᱥᱮᱨᱚᱠᱚᱢ ᱢᱟᱱᱮ ᱟᱹᱰᱤᱜᱟᱱ ᱡᱟᱹᱯᱩᱫ ᱞᱮᱠᱷᱟᱡ ᱨᱚᱦᱚᱭᱚᱜᱼᱟ, ᱟᱨ ᱵᱟᱠᱷᱟᱡ ᱫᱚ ᱱᱚᱜᱼᱚ ᱱᱚᱝᱠᱟ ᱠᱷᱮᱛ ᱠᱚ ᱨᱚᱦᱚᱲ ᱪᱟᱵᱟᱜᱼᱟ᱾ ᱱᱚᱜᱼᱚᱭ ᱡᱮᱢᱚᱱ ᱢᱤᱫ ᱫᱷᱟᱨᱮ ᱨᱚᱦᱚᱭ ᱦᱩᱭ ᱠᱟᱱᱟ, ᱦᱟᱱᱟ ᱫᱷᱟᱨᱮ ᱫᱚ, ᱦᱟᱱᱟ ᱫᱷᱟᱨᱮ ᱨᱚᱦᱚᱭ ᱦᱩᱭ ᱠᱟᱱᱟ᱾ ᱛᱚ ᱜᱟᱭᱤᱥ, ᱪᱚᱞᱚ ᱵᱚᱱ ᱛᱟᱦᱚᱞᱮ ᱵᱟᱹᱫᱽ ᱠᱚᱵᱚᱱ ᱧᱮᱞᱟ ᱟᱨ ᱦᱩᱲᱩ ᱠᱚᱵᱚᱱ ᱦᱮᱲᱦᱮᱫᱟ᱾ ᱛᱚ ᱪᱟᱞᱟᱜ ᱦᱩᱭᱩᱜ ᱠᱟᱱᱟ᱾ ᱱᱚᱜᱼᱚᱭ ᱠᱚᱵᱚᱱ ᱧᱮᱞ ᱫᱟᱲᱮᱭᱟᱜ ᱠᱟᱱᱟ, ᱟᱵᱚᱣᱟᱜ ᱵᱟᱹᱫᱽ ᱨᱮ ᱱᱚᱜᱼᱚ ᱱᱚᱝᱠᱟ ᱦᱩᱲᱩ ᱠᱚ ᱤᱭᱟᱹ ᱠᱟᱱᱟ, ᱛᱟᱦᱚᱞᱮ ᱦᱩᱭ ᱠᱟᱱᱟ ᱦᱟᱸᱜ᱾ ᱟᱨ ᱱᱚᱜᱼᱚᱭ ᱜᱷᱟᱥ ᱠᱚᱵᱚᱱ ᱧᱮᱞ ᱫᱟᱲᱮᱭᱟᱜ ᱠᱟᱱᱟ, ᱛᱤᱱᱟᱹᱜ ᱫᱟᱹᱨᱭᱟᱹ ᱜᱷᱟᱥ᱾ ᱪᱟᱯᱟᱱ ᱮᱢ ᱦᱩᱭ ᱠᱟᱱ ᱛᱮ ᱠᱟᱹᱴᱤᱡ ᱦᱟᱹᱨᱭᱟᱹᱲ ᱧᱚᱜ ᱧᱮᱞᱚᱜ ᱠᱟᱱᱟ, ᱵᱟᱠᱷᱟᱡ ᱥᱟᱥᱟᱝ ᱪᱟᱵᱟ ᱞᱮᱱᱟ ᱦᱩᱲᱩ᱾ ᱛᱚ ᱪᱟᱞᱟᱣ ᱞᱮᱱ ᱜᱮᱵᱚᱱ ᱟᱨ ᱱᱚᱛᱮ ᱚᱱᱟ ᱠᱚᱨᱮᱱᱟᱜ ᱵᱷᱤᱭᱩ ᱠᱚᱵᱚᱱ ᱧᱮᱞᱟ᱾ ᱛᱚ ᱜᱟᱭᱤᱥ, ᱱᱚᱜᱼᱚᱭ ᱢᱤᱫᱴᱮᱱ ᱵᱚᱭᱦᱟ, ᱱᱩᱭ ᱟᱹᱰᱤ ᱡᱳᱨ ᱪᱟᱥ ᱨᱮ ᱫᱷᱩᱨᱟᱹᱣ ᱠᱟᱱᱟ ᱦᱟᱸᱜ᱾ ᱦᱩᱲᱩ ᱠᱚ ᱠᱟᱹᱴᱤᱡ ᱤᱭᱟᱹ ᱟᱠᱟᱱ ᱛᱟᱭᱟ, ᱥᱟᱥᱟᱝ ᱧᱚᱜ ᱠᱟᱱ ᱛᱟᱭᱟ, ᱟᱫᱚ ᱚᱱᱟᱜᱮ ᱪᱟᱯᱟᱱ ᱮ ᱮᱢᱟᱜ ᱠᱟᱱᱟ, ᱤᱭᱩᱨᱤᱭᱟᱹ ᱥᱟᱨ᱾ ᱟᱨ ᱱᱚᱜᱼᱚᱭ ᱵᱚᱥᱛᱟᱭ ᱜᱚᱜ ᱟᱠᱟᱫ, ᱟᱨ ᱱᱚᱜᱼᱚᱭ ᱜᱟᱢᱞᱟᱭ ᱥᱟᱵ ᱠᱟᱫ᱾ ᱚᱠᱟ ᱠᱚᱨᱮᱢ ᱮᱢᱟᱫᱟ? ᱚᱱᱟ ᱠᱚᱨᱮ᱾ ᱧᱮᱞᱮᱫ ᱜᱮᱭᱟ᱾ ᱦᱮᱸ᱾ ᱪᱮᱫᱠᱟ ᱚᱵᱚᱥᱛᱟ ᱨᱮ ᱢᱮᱱᱟᱜᱼᱟ? ᱚᱵᱚᱥᱛᱟ ᱫᱚ ᱢᱚᱴᱟᱢᱩᱴᱤ ᱵᱷᱟᱞᱮ ᱜᱮ ᱢᱮᱱᱟᱜᱼᱟ, ᱟᱫᱚ ᱫᱟᱜ ᱢᱩᱪᱟᱹᱫ ᱫᱟ ᱪᱮᱫ ᱞᱮᱠᱟ ᱦᱟᱸᱜ, ᱚᱱᱟᱜᱮ ᱫᱟᱜ ᱜᱮ ᱛᱤᱱ ᱥᱟᱺᱜᱤᱧ ᱫᱟᱭ, ᱵᱟᱠᱷᱟᱡ ᱦᱩᱲᱩ ᱫᱚ ᱴᱷᱤᱠ ᱜᱮ ᱢᱮᱱᱟᱜᱼᱟ, ᱴᱷᱤᱠ ᱵᱟᱝ? ᱫᱟᱜ ᱜᱮ ᱛᱤᱱ ᱦᱟᱸᱜ, 3 ᱫᱤᱱ ᱨᱮᱱᱟᱜ ᱫᱟᱜ ᱛᱮᱜᱮ ᱱᱚᱜᱼᱚᱭ ᱟᱨᱚ ᱟᱸᱡᱮᱫ ᱫᱷᱩᱨᱟᱹᱣ ᱮᱱᱟ᱾ ᱡᱟ ᱥᱤᱛᱩᱝ ᱮ ᱟᱨᱟᱢᱵᱚ, ᱟᱨᱚ ᱠᱟᱹᱴᱤᱡ ᱠᱟᱹᱴᱤᱡ ᱡᱩᱫᱤ ᱡᱟᱹᱯᱩᱫ ᱤᱫᱤᱭᱟ, ᱛᱟᱦᱚᱞᱮ ᱠᱷᱟᱡ ᱫᱚ ᱫᱟᱜ ᱢᱩᱪᱟᱹᱫ ᱞᱮᱠᱷᱟᱡ ᱫᱚ ᱦᱩᱲᱩ ᱫᱚᱵᱚᱱ ᱧᱟᱢ ᱜᱮᱭᱟ᱾ ᱟᱨ ᱰᱩᱵᱤ ᱦᱩᱲᱩ ᱦᱚᱸᱛᱚ ᱰᱩᱵᱩᱡ ᱪᱟᱵᱟᱭᱮᱱ ᱛᱟᱵᱚᱱᱟ᱾ ᱰᱩᱵᱤ ᱠᱚ ᱡᱚᱛᱚ ᱰᱩᱵᱩᱡ ᱪᱟᱵᱟᱣ ᱠᱟᱱᱟ᱾ ᱫᱟᱜ ᱠᱚ ᱡᱟ ᱯᱮᱨᱮᱡ ᱠᱟᱱᱟ ᱵᱟᱝ, ᱡᱟ ᱴᱩᱠᱩ ᱦᱩᱭ ᱠᱚᱜ ᱚᱱᱟ ᱦᱚᱸ ᱟᱫᱚ ᱵᱟᱝ ᱦᱩᱭᱩᱜᱼᱟ᱾ ᱵᱟᱹᱫᱽ ᱠᱚᱜᱮ ᱵᱮᱥ ᱧᱚᱜ ᱡᱚᱛᱚᱱ ᱦᱩᱭᱩᱜᱼᱟ᱾ ᱦᱮᱸ, ᱴᱷᱤᱠ ᱜᱮᱭᱟ ᱛᱟᱦᱚᱞᱮ᱾ ᱢᱟ᱾ ᱛᱚ ᱜᱟᱭᱤᱥ, ᱱᱤᱛᱚᱜ ᱫᱚ ᱯᱷᱟᱭᱱᱟᱞᱤ ᱦᱮᱲᱦᱮᱫ ᱪᱟᱵᱟ ᱦᱩᱭᱱᱟ ᱦᱟᱸᱜ ᱢᱤᱫᱴᱮᱱ ᱠᱷᱮᱛ ᱦᱟᱸᱜ, ᱟᱨ ᱱᱤᱛᱚᱜ ᱫᱚ ᱡᱤᱨᱟᱹᱣ ᱵᱟᱲᱟ ᱦᱩᱭᱩᱜ ᱠᱟᱱᱟ᱾ ᱟᱨ ᱱᱚᱜᱼᱚᱭ ᱵᱟᱹᱦᱩ ᱵᱚᱱ ᱧᱮᱞᱮ ᱠᱟᱱᱟ, ᱛᱤ ᱠᱚᱭ ᱟᱹᱨᱩᱵᱚᱜ ᱠᱟᱱᱟ᱾ ᱛᱚ ᱜᱟᱭᱤᱥ, ᱪᱮᱫ ᱵᱚᱱ ᱞᱟᱹᱭᱟ, ᱢᱟᱱᱮ ᱟᱹᱰᱤ ᱥᱚᱠᱛᱚ ᱜᱮ ᱜᱷᱟᱥ ᱞᱮᱱᱟ, ᱢᱟᱱᱮ ᱚᱱᱟ ᱦᱚᱛᱮᱡ ᱛᱮ ᱪᱟᱬ ᱧᱚᱜ ᱵᱟᱝ ᱪᱟᱵᱟ, ᱦᱚᱞᱟ ᱠᱷᱚᱡ ᱦᱮᱲᱦᱮᱫ ᱦᱩᱭᱩᱜ ᱠᱟᱱᱟ, ᱛᱮᱦᱮᱧ ᱡᱟᱹᱱᱤᱡ ᱪᱟᱵᱟ ᱦᱩᱭᱱᱟ᱾ ᱟᱨ ᱱᱚᱜᱼᱚᱭ ᱠᱚ ᱦᱩᱲᱩ ᱠᱚᱵᱚᱱ ᱧᱮᱞ ᱮᱫᱟ ᱪᱮᱫ ᱞᱮᱠᱟ ᱞᱟᱜᱟᱣ ᱟᱠᱟᱱ ᱛᱟᱵᱚᱱᱟ᱾ ᱛᱚ ᱜᱟᱭᱤᱥ, ᱱᱚᱜᱼᱚᱭ ᱵᱟᱹᱦᱩ ᱯᱮ ᱧᱮᱞ ᱫᱟᱲᱮᱭᱟᱭ ᱠᱟᱱ, ᱛᱤᱸᱜᱩ ᱟᱠᱟᱱᱟᱭ᱾ ᱟᱨ ᱩᱱᱤ ᱫᱚ ᱵᱟᱭ ᱨᱚᱲ ᱞᱟᱹᱜᱤᱫᱚᱜ ᱠᱟᱱᱟ, ᱞᱟᱡᱟᱜ ᱠᱟᱱᱟ᱾ ᱦᱮᱲᱦᱮᱫ ᱦᱮᱲᱦᱮᱫ ᱛᱮ ᱟᱠᱷᱲᱟ ᱞᱟᱸᱜᱟᱭᱮᱱᱟ᱾ ᱛᱚ ᱜᱟᱭᱤᱥ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ᱾ ᱛᱚ ᱜᱟᱭᱤᱥ, ᱯᱷᱟᱭᱱᱟᱞᱤ ᱱᱤᱛᱚᱜ ᱫᱚ ᱦᱮᱲᱦᱮᱫ ᱪᱟᱵᱟ ᱦᱩᱭᱱᱟ ᱦᱟᱸᱜ, ᱟᱨ ᱵᱚᱞ ᱠᱷᱮᱞ ᱨᱮ ᱡᱩᱫᱤ ᱫᱟᱜᱟ ᱱᱚᱝᱠᱟ? ᱱᱚᱜᱼᱚᱭ ᱱᱤᱛᱚᱜ ᱫᱚ ᱜᱚᱰᱟ ᱨᱟᱠᱟᱵ ᱠᱟᱛᱮ ᱱᱚᱜᱼᱚᱭ ᱱᱚᱸᱰᱮ ᱤᱭᱟᱹ, ᱢᱟᱱᱮ ᱜᱚᱰᱟ ᱨᱟᱠᱟᱵ ᱪᱮᱛᱟᱱ ᱨᱮ ᱚᱸᱰᱮ ᱫᱩᱲᱩᱵ ᱦᱩᱭ ᱠᱟᱱᱟ ᱟᱨ ᱡᱤᱨᱟᱹᱜ ᱦᱩᱭᱩᱜ ᱠᱟᱱᱟ, ᱟᱨ ᱡᱤᱨᱟᱹᱣ ᱠᱟᱛᱮ ᱚᱲᱟᱜ ᱪᱟᱞᱟᱜ ᱦᱩᱭᱩᱜᱼᱟ᱾ ᱟᱨ ᱚᱸᱰᱮ ᱦᱟᱹᱱᱤ ᱵᱟᱹᱦᱩ, ᱦᱟᱹᱱᱤᱴᱟᱜ, ᱟᱨ ᱱᱚᱜᱼᱚᱭ ᱵᱟᱹᱦᱩ ᱱᱚᱛᱮ ᱠᱚᱭᱚᱜ ᱢᱮ᱾ ᱪᱮᱫᱟᱜ ᱠᱟᱹᱴᱤᱡ ᱧᱩ ᱞᱟᱹᱜᱤᱫ ᱤᱧ ᱫᱚᱦᱚ ᱠᱟᱜ ᱛᱟᱢ ᱛᱟᱵᱮᱱ, ᱵᱟᱝ ᱧᱩ ᱞᱟᱹᱜᱤᱫ, ᱩᱱᱤᱴᱟᱜ ᱵᱟᱹᱦᱩ ᱫᱚ ᱟᱠᱷᱲᱟ ᱟᱹᱰᱤ ᱜᱷᱟᱹᱲᱤᱡ ᱦᱮᱲᱦᱮᱫ ᱠᱟᱫᱟ, ᱵᱟᱭ ᱡᱤᱨᱟᱹᱣ ᱦᱚᱸ ᱵᱟᱭ ᱡᱤᱨᱟᱹᱣ ᱠᱟᱱᱟ, ᱟᱫᱚ ᱫᱟᱜ ᱮ ᱧᱩᱭᱫᱟ᱾ ᱫᱟᱜ ᱤᱧ ᱧᱩ ᱞᱮᱜᱮ, ᱵᱟᱠᱷᱟᱡ ᱠᱚ ᱮᱜᱮᱨᱤᱧᱟ ᱫᱚᱢᱮ ᱦᱟᱸᱜ᱾ ᱛᱟᱲᱟᱢ ᱛᱟᱲᱟᱢ ᱛᱮ ᱛᱷᱟᱠᱟᱜᱼᱟ᱾ ᱦᱚᱸ, ᱛᱟᱲᱟᱢ ᱛᱟᱲᱟᱢ ᱛᱮ ᱛᱷᱟᱠᱟᱜᱼᱟ᱾ ᱩᱱᱤ ᱫᱚ ᱢᱟᱨᱟᱝ ᱜᱚ ᱠᱟᱱᱟᱭ᱾ ᱦᱮᱸ, ᱦᱮᱸ, ᱢᱟᱨᱟᱝ ᱜᱚ ᱠᱟᱱᱟ ᱛᱚ᱾ ᱵᱟᱝ, ᱢᱟᱨᱟᱝ ᱜᱚ ᱫᱚ ᱵᱟᱭ ᱨᱟᱠᱟᱵ ᱠᱟᱱᱟ᱾ ᱤᱧ ᱫᱚ ᱟᱞᱚᱯᱮ ᱨᱟᱠᱟᱵᱤᱧᱟ᱾ ᱮᱱᱟ ᱤᱧᱟᱹᱜ ᱫᱟᱜ ᱫᱚ ᱞᱚᱞᱚ ᱟᱠᱟᱱ ᱫᱚ᱾ ᱨᱮᱭᱟᱲ ᱜᱮᱭᱟ ᱟᱹᱞᱤᱧᱟᱜ ᱫᱚ᱾ ᱱᱚᱣᱟ ᱜᱮ ᱡᱩᱫᱤ ᱧᱩᱭ᱾ ᱡᱚᱛᱚ ᱵᱚ ᱨᱚᱲ ᱮᱫᱟ᱾ ᱞᱟᱸᱫᱟ ᱟᱸᱡᱚᱢ ᱫᱟᱠᱚ ᱚᱠᱟ ᱞᱮᱠᱟ᱾ ᱦᱚᱯᱚᱱ ᱠᱚ ᱚᱱᱟ ᱫᱷᱟᱨᱮ ᱪᱟᱞᱟᱣ ᱞᱮᱱᱟ, ᱵᱟᱝ ᱫᱚ ᱦᱮᱡ ᱠᱚᱜ, ᱵᱟᱝ ᱫᱚ ᱡᱟᱹᱯᱤᱫ ᱜᱚᱫ ᱠᱮᱫ᱾